ᱩᱛᱩ ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱜ ᱢᱩᱴᱷᱟᱹᱱ ᱜᱮ ᱡᱷᱟᱞᱠᱟᱣᱟᱢᱟ᱾ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱝ ᱫᱚ ᱟᱹᱞᱤᱧ ᱵᱟᱜᱟᱱ ᱯᱟᱲ ᱥᱮᱫ ᱨᱮ ᱢᱮᱱᱟᱜ ᱞᱤᱧᱟ᱾ ᱟᱨ ᱯᱮᱸᱭᱟᱡᱽ ᱟᱲᱟᱜ ᱞᱤᱧ ᱥᱤᱫ ᱧᱚᱜ ᱞᱟᱹᱜᱤᱫ᱾ ᱛᱮᱦᱮᱧ ᱩᱛᱩᱣᱟᱜ ᱠᱚ ᱵᱟᱹᱪᱩᱜᱼᱟ, ᱟᱫᱚ ᱯᱮᱸᱭᱟᱡᱽ ᱟᱲᱟᱜ ᱜᱮ ᱩᱛᱩᱭᱟᱞᱮ ᱵᱷᱟᱹᱵᱤᱭᱮᱜᱼᱟᱞᱮ᱾ ᱟᱫᱚ ᱥᱤᱫ ᱧᱚᱜ ᱞᱟᱹᱜᱤᱫ ᱞᱤᱧ᱾ ᱟᱨ ᱱᱚᱛᱮ ᱫᱚ ᱯᱩᱨᱟᱹ ᱥᱤᱥᱤᱨ ᱟᱠᱟᱫᱼᱟᱭ, ᱧᱮᱞ ᱫᱟᱲᱮᱭᱟᱜ ᱠᱟᱱᱟ ᱯᱮ᱾ ᱟᱨ ᱵᱟᱹᱵᱩ ᱫᱚ ᱚᱸᱰᱮ ᱵᱟᱹᱧ ᱯᱟᱨᱚᱢ ᱦᱚᱪᱚᱣᱟᱭ ᱠᱟᱱᱟ᱾ ᱮ ᱵᱟ, ᱦᱟᱭ ᱢᱮ ᱵᱟ, ᱦᱟᱭ ᱢᱮ ᱵᱟᱯᱟ, ᱦᱟᱭ ᱢᱮ, ᱦᱟᱭ ᱢᱮ᱾ ᱟᱨ ᱯᱮᱸᱭᱟᱡᱽ ᱟᱲᱟᱜ ᱜᱮ ᱩᱛᱩ ᱦᱩᱭᱩᱜᱼᱟ ᱛᱮᱦᱮᱧ ᱵᱤᱞᱟᱹᱛᱤ ᱥᱟᱞᱟᱜ᱾ ᱱᱚᱜᱼᱚᱭ ᱛᱟᱨᱟ ᱯᱮᱸᱭᱟᱡᱽ ᱟᱲᱟᱜ ᱱᱚᱜᱼᱚᱭ ᱱᱚᱝᱠᱟ ᱧᱮᱞᱚᱜ ᱠᱟᱱᱟ᱾ ᱱᱚᱣᱟ ᱫᱚ ᱢᱟᱨᱟᱝ ᱢᱟᱨᱟᱝ ᱯᱮᱸᱭᱟᱡᱽ ᱫᱚ ᱵᱟᱝ ᱠᱟᱱᱟ, ᱨᱩᱞᱤ ᱯᱮᱸᱭᱟᱡᱽ ᱠᱟᱱᱟ, ᱦᱚᱯᱚᱱ ᱦᱚᱯᱚᱱᱟᱜ᱾ ᱟᱨ ᱱᱚᱣᱟ ᱜᱮ ᱩᱛᱩᱭᱟᱞᱮ᱾ ᱟᱨ ᱥᱤᱫ ᱧᱚᱜᱟᱹᱧ ᱛᱚᱵᱮ᱾ ᱢᱟᱢᱟ! ᱫᱩ ᱢᱟᱢᱟ ᱦᱚᱦᱚ ᱟᱹᱜᱩ ᱢᱮ, ᱫᱩ᱾ ᱫᱩ ᱵᱟ᱾ ᱫᱩ᱾ ᱵᱟᱨ ᱯᱮ ᱪᱩᱯᱩᱫ ᱜᱟᱱ ᱥᱤᱫᱟᱹᱧ, ᱤᱱᱟᱹᱜ ᱠᱷᱟᱱ ᱜᱮ ᱦᱩᱭᱩᱜᱼᱟ ᱟᱞᱮ ᱱᱟᱦᱟᱜ᱾ ᱟᱨ ᱪᱮᱫ ᱞᱮᱠᱟ ᱧᱮᱞᱚᱜ ᱠᱟᱱᱟ ᱯᱮᱸᱭᱟᱡᱽ ᱵᱟᱜᱟᱱ ᱛᱟᱞᱮ, ᱠᱚᱢᱮᱱᱴ ᱠᱟᱛᱮ ᱞᱟᱹᱭ ᱯᱮ᱾ ᱟᱨ ᱚᱸᱰᱮ ᱦᱚᱸ ᱯᱮᱸᱭᱟᱡᱽ ᱜᱮ ᱨᱚᱦᱚᱭ ᱟᱠᱟᱫ ᱞᱮ ᱚᱸᱰᱮ᱾ ᱚᱱᱟ ᱡᱟᱦᱟᱸ ᱠᱮᱫᱟᱨ ᱟᱠᱟᱱᱟ, ᱚᱱᱟ ᱦᱚᱸ ᱯᱮᱸᱭᱟᱡᱽ ᱠᱟᱱ ᱜᱮᱭᱟ᱾ ᱟᱨ ᱱᱚᱜᱼᱚ ᱱᱚᱝᱠᱟ ᱧᱮᱞᱚᱜ ᱠᱟᱱᱟ, ᱧᱮᱞ ᱯᱮ᱾ ᱴᱷᱤᱠ ᱜᱮᱭᱟ, ᱟᱨ ᱥᱤᱫ ᱧᱚᱜ ᱞᱮᱜᱤᱧ ᱟᱨ ᱱᱟᱦᱟᱜ ᱵᱚ ᱨᱚᱯᱚᱲ ᱠᱟᱱᱟ᱾ ᱟᱨ ᱥᱤᱫᱮᱜᱼᱟ ᱞᱮ ᱱᱚᱜᱼᱚᱭ ᱛᱟᱨᱟ, ᱥᱤᱫᱮᱜᱼᱟ ᱞᱤᱧ ᱵᱟᱹᱵᱩ ᱥᱟᱶ᱾ ᱵᱷᱤᱸᱫᱟᱹᱲᱚᱜ ᱠᱟᱱᱟ ᱥᱮ, ᱚᱱᱟ ᱠᱚ ᱩᱛᱩ ᱦᱩᱭᱩᱜᱼᱟ᱾ ᱨᱤᱢᱤᱞ ᱟᱠᱟᱫᱼᱟᱭ, ᱧᱩᱛ ᱜᱮ ᱧᱮᱞᱚᱜ ᱠᱟᱱᱟ, ᱚᱱᱟᱛᱮ ᱩᱱᱟᱹᱜ ᱥᱟᱯᱷᱟ ᱵᱟᱹᱞᱤᱧ ᱫᱷᱚᱨᱟᱜ ᱠᱟᱱᱟ᱾ ᱟᱞᱚ, ᱟᱞᱚ ᱵᱟ, ᱟᱞᱚ ᱵᱟ᱾ ᱟᱞᱚ ᱵᱟ, ᱜᱚᱡ ᱞᱮᱱ᱾ रुको ज़रा, सबर करो। ᱫᱟᱜᱮᱜᱼᱟᱭ, ᱚᱱᱟ ᱠᱷᱟᱹᱛᱤᱨ ᱛᱮ ᱦᱟᱯᱮ ᱟᱨ ᱠᱟᱹᱡ ᱪᱩᱞᱩᱝ ᱥᱤᱫ ᱟᱠᱟᱫᱼᱟ ᱞᱤᱧ, ᱚᱱᱟᱛᱮ ᱤᱫᱤ ᱦᱚᱴᱚ ᱠᱟᱫᱟ ᱞᱤᱧ ᱨᱩᱢ ᱛᱮ᱾ ᱟᱨ ᱟᱡ ᱦᱚᱸ ᱯᱩᱨᱟᱹ ᱨᱟᱪᱟ ᱛᱚᱯᱟᱜ ᱠᱟᱜ ᱠᱟᱱᱟᱭ᱾ ᱟᱨ ᱢᱮᱫ ᱠᱚ ᱯᱷᱩᱞᱟᱹ ᱯᱷᱩᱞᱟᱹ ᱜᱮ ᱧᱮᱞᱚᱜ ᱠᱟᱱᱟ ᱥᱮ? ᱱᱩᱠᱤᱱ ᱧᱮᱞ ᱠᱤᱱ ᱯᱮᱥᱮ᱾ ᱵᱷᱩᱭᱛᱟᱝ ᱜᱤᱫᱽᱨᱟᱹ᱾ ᱦᱟᱯᱮ ᱵᱟ, ᱦᱟᱯᱮ, ᱥᱤᱫ ᱜᱚᱫᱟ ᱵᱚ᱾ ᱱᱟᱦᱟᱜ ᱟᱨ ᱵᱤᱞᱟᱹᱛᱤ ᱢᱮᱥᱟ ᱦᱩᱭᱩᱜᱼᱟ ᱥᱮ ᱰᱷᱮᱨᱚᱜᱼᱟ ᱱᱟᱦᱟᱜ᱾ ᱟᱨ ᱵᱟᱹᱵᱩ ᱵᱟᱭ ᱛᱷᱤᱨᱚᱜ ᱠᱟᱱᱟ, ᱦᱟᱸᱰᱮ ᱯᱟᱨᱚᱢ ᱟᱠᱟᱫᱮᱭᱟᱞᱮ ᱩᱱᱤ ᱫᱚ᱾ ᱩᱱᱤ ᱱᱚᱰᱮ ᱨᱟᱪᱟᱜᱮᱜᱼᱟᱭ᱾ ᱵᱟᱨ ᱦᱚᱲ ᱛᱮ ᱥᱤᱫ ᱞᱮᱱᱠᱷᱟᱱ ᱛᱤᱱᱟᱹᱜ ᱵᱟᱞᱮ ᱡᱚᱢ ᱫᱟᱲᱮᱭᱟᱜᱼᱟ ᱥᱮ, ᱚᱱᱟ ᱠᱷᱟᱹᱛᱤᱨ ᱮᱠᱞᱟ ᱛᱮᱜᱮ ᱥᱤᱫᱮᱜ ᱟᱹᱧ᱾ ᱵᱟᱹᱵᱩ ᱫᱚ ᱵᱟᱹᱧ ᱥᱤᱫ ᱦᱚᱪᱚᱣᱟᱭ ᱠᱟᱱᱟ᱾ ᱩᱱᱤ ᱠᱟᱹᱡ ᱰᱷᱮᱨ ᱮᱠᱥᱯᱮᱨᱤᱭᱮᱱᱥ ᱵᱟᱞᱟ ᱠᱟᱱᱟᱭ ᱥᱮ, ᱰᱷᱮᱨᱮ ᱥᱤᱫᱮᱜᱼᱟᱭ, ᱚᱱᱟ ᱠᱷᱟᱹᱛᱤᱨ᱾ ᱢᱟᱱᱮ ᱥᱤᱫ ᱛᱮᱜᱮ ᱦᱟᱲᱦᱟᱫ ᱤᱧ ᱠᱟᱱᱟ ᱢᱮᱫ᱾ ᱟᱨ ᱜᱮᱫ ᱡᱚᱦᱚᱜ ᱱᱟᱜ ᱛᱤᱱᱟᱹᱜ ᱤᱧ ᱨᱟᱜᱟ, ᱚᱱᱟ ᱢᱟ ᱴᱷᱤᱠᱟᱹᱱ ᱜᱮ ᱵᱟᱹᱱᱩᱜᱼᱟ᱾ ᱦᱤᱨᱳᱡᱤ᱾ ᱯᱮᱸᱭᱟᱡᱽ ᱜᱮᱫ ᱡᱚᱦᱚᱜ ᱦᱚᱸ ᱨᱟᱜᱽ ᱢᱮ, ᱯᱮᱸᱭᱟᱡᱽ ᱟᱲᱟᱜ ᱜᱮᱜᱮᱫ ᱡᱚᱦᱚᱜ ᱦᱚᱸ ᱨᱟᱜᱽ ᱢᱮ, ᱨᱟᱜ ᱨᱟᱜ ᱛᱮ ᱤᱥᱤᱱ ᱢᱮ᱾ ᱱᱚᱣᱟ ᱫᱚ ᱪᱮᱫ ᱞᱮᱠᱟ ᱨᱮᱪᱚ᱾ ᱤᱱᱟᱹᱜ ᱜᱮᱪᱚ ᱫᱚ ᱪᱩᱴᱠᱤ ᱠᱚᱨᱮ ᱦᱚᱸ᱾ ᱤᱱᱟᱹᱜ ᱠᱷᱟᱱ ᱜᱮ ᱦᱩᱭᱩᱜᱼᱟ ᱵᱚ, ᱟᱨ ᱤᱫᱤ ᱧᱚᱜ ᱦᱚᱴᱚ ᱠᱟᱜ ᱤᱧ ᱨᱩᱢ ᱛᱮ᱾ ᱟᱨ ᱱᱤᱱᱟᱹᱜ ᱠᱷᱟᱱ ᱜᱮ, ᱟᱨ ᱵᱤᱞᱟᱹᱛᱤ ᱠᱚ ᱱᱟᱦᱟᱜ ᱵᱚ ᱢᱮᱥᱟᱭ ᱛᱮ ᱡᱚᱛᱚ ᱦᱚᱲ ᱜᱮ ᱱᱟᱦᱟᱜ ᱵᱚ ᱦᱩᱭᱩᱜᱼᱟ᱾ ᱢᱟ ᱛᱚᱵᱮ ᱪᱚᱞᱚ ᱚᱲᱟᱜ ᱥᱮᱫ ᱜᱮ᱾ ᱱᱤᱛᱚᱜ ᱫᱚ ᱤᱱᱟᱹᱜ ᱜᱮᱞᱮ ᱥᱤᱫᱟ᱾ ᱱᱮᱜᱼᱮ ᱱᱤᱱᱟᱹᱜ, ᱟᱨ ᱨᱩᱢ ᱤᱧ ᱤᱫᱤ ᱧᱚᱜ ᱦᱚᱴᱚ ᱠᱟᱜᱼᱟ ᱟᱫᱷᱟ ᱫᱚ, ᱟᱨ ᱵᱤᱞᱟᱹᱛᱤ ᱢᱮᱥᱟ ᱠᱟᱛᱮᱫ ᱵᱷᱟᱡᱟ ᱦᱩᱭᱩᱜᱼᱟ᱾ ᱟᱨ ᱟᱭᱴᱚᱢ ᱫᱷᱟᱨᱟ, ᱟᱨ ᱵᱟᱥᱠᱮ ᱫᱟᱠᱟ, ᱢᱟᱹᱰᱤ ᱫᱟᱠᱟ, ᱫᱟᱠᱟ ᱫᱚ ᱪᱚᱸᱫᱟ ᱦᱚᱴᱚ ᱟᱠᱟᱜᱼᱟ ᱞᱮ᱾ ᱟᱨ ᱱᱚᱜᱼᱚᱭ ᱛᱚᱨᱟ ᱟᱞᱮᱭᱟᱜ ᱦᱚᱯᱚᱱ ᱦᱚᱯᱚᱱ ᱵᱟᱜᱟᱱ᱾ ᱴᱟᱝ ᱴᱟᱝ᱾ ᱵᱟᱦᱟ ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱹᱜ ᱢᱩᱴᱷᱟᱹᱱ ᱜᱮ ᱡᱷᱟᱞᱠᱟᱣ ᱟᱢᱟ᱾ ᱚᱦᱚ, ᱵᱟᱦᱟ ᱵᱟᱜᱟᱱ ᱫᱚ ᱵᱟᱝ᱾ ᱩᱛᱩ ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱹᱜ ᱢᱩᱴᱷᱟᱹᱱ ᱜᱮ ᱡᱷᱟᱞᱠᱟᱣ ᱟᱢᱟ᱾ ᱴᱷᱤᱠ ᱜᱮᱭᱟ ᱛᱚᱵᱮ, ᱪᱚᱞᱚ᱾ ᱟᱲᱟᱜ ᱥᱤᱫ ᱥᱤᱫ ᱛᱮ ᱚᱢᱵᱟᱜ ᱚᱢᱵᱟᱜ ᱛᱤᱧ ᱞᱟᱸᱜᱟ ᱪᱟᱵᱟ ᱟᱠᱟᱱᱟ᱾ ᱱᱤᱛᱚᱜ ᱫᱚ ᱚᱲᱟᱜ ᱥᱮᱫ ᱵᱚ ᱥᱮᱱ ᱞᱮᱱ ᱜᱮ, ᱟᱨ ᱱᱟᱦᱟᱜ ᱜᱮᱫ ᱵᱟᱲᱟ ᱞᱮᱜᱮ ᱵᱚ, ᱟᱨ ᱩᱛᱩ ᱦᱩᱭᱩᱜᱼᱟ, ᱟᱨ ᱡᱚᱢ ᱦᱩᱭᱩᱜᱼᱟ᱾ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚ᱾ ᱟᱨ ᱱᱤᱛᱚᱝ ᱫᱚ ᱜᱮᱫ ᱞᱟᱹᱜᱤᱫ ᱤᱧ᱾ ᱟᱨ ᱱᱤᱛᱚᱜ ᱚᱱᱟ ᱯᱮᱸᱭᱟᱡᱽ ᱟᱲᱟᱜ ᱫᱚ ᱢᱟᱱᱮ ᱵᱟᱝ ᱜᱮᱫ ᱟᱛᱮᱱ ᱜᱮ ᱟᱹᱨᱩᱵ ᱵᱮᱥᱟ᱾ ᱜᱮᱫ ᱟᱛᱮᱱ ᱟᱹᱨᱩᱵ ᱞᱮᱠᱷᱟᱱ ᱫᱚ ᱚᱱᱟ ᱤᱭᱟᱹ ᱠᱚᱨᱮ ᱫᱟᱜ ᱵᱚᱞᱚᱱᱟ, ᱢᱟᱱᱮ ᱥᱟᱹᱵᱩᱨ ᱜᱮ ᱵᱩᱡᱷᱟᱹᱜᱼᱟ᱾ ᱚᱱᱟ ᱠᱷᱟᱹᱛᱤᱨ ᱛᱮ ᱜᱚᱴᱟ ᱨᱚᱸᱜᱮ ᱜᱮ ᱟᱹᱨᱩᱵ ᱟᱠᱟᱫ ᱟᱹᱧ᱾ ᱟᱨ ᱟᱹᱨᱩᱵ, ᱢᱟᱱᱮ ᱫᱟᱜ ᱦᱤᱸᱡᱨᱤᱫ ᱦᱩᱭ ᱞᱮᱱᱠᱷᱟᱱ ᱱᱟᱜ ᱜᱮᱫᱟᱹᱧ᱾ ᱟᱨ ᱫᱟᱠᱟ ᱤᱥᱤᱱ ᱮᱱᱟ ᱛᱟᱞᱮ ᱦᱟᱱᱮ ᱦᱩᱰᱤᱧ ᱦᱩᱰᱤᱧ ᱰᱮᱠᱪᱤ ᱨᱮ᱾ ᱟᱨ ᱫᱟᱠᱟ ᱤᱥᱤᱱ ᱞᱮᱱᱠᱷᱟᱱ ᱩᱛᱩ ᱪᱚᱸᱫᱟ ᱦᱩᱭᱩᱜᱼᱟ, ᱱᱚᱣᱟ ᱜᱮᱫ ᱦᱩᱭᱩᱜᱼᱟ ᱨᱟᱜ ᱨᱟᱜ ᱛᱮ᱾ ᱚᱱᱠᱟ ᱫᱚ ᱵᱟᱝᱟ, ᱠᱷᱟᱹᱞᱤ ᱢᱮᱫ ᱫᱟᱜ ᱜᱮ ᱡᱚᱨᱚᱜᱼᱟ᱾ ᱟᱨ ᱚᱱᱠᱟ ᱫᱚ ᱵᱟᱝᱟ, ᱠᱷᱟᱹᱞᱤ ᱢᱮᱫ ᱫᱟᱜ ᱜᱮ ᱡᱚᱨᱚᱜᱼᱟ᱾ ᱟᱨ ᱜᱮᱫᱟᱞᱮ ᱟᱨ ᱱᱟᱦᱟᱜ ᱩᱛᱩ ᱦᱩᱭᱩᱜᱼᱟ᱾ ᱟᱨ ᱱᱩᱠᱤᱱ ᱵᱷᱩᱛᱱᱤ ᱫᱚ ᱴᱟᱠᱟᱴᱟᱠ ᱠᱤᱱ ᱡᱚᱡᱚᱢ ᱠᱟᱱᱟ᱾ ᱵᱟᱹᱵᱩ ᱫᱚ ᱴᱷᱤᱠ ᱜᱮᱭᱟ, ᱟᱨ ᱦᱤᱸᱡᱨᱤᱫ ᱦᱩᱭ ᱞᱮᱱᱠᱷᱟᱱ ᱱᱟᱜ ᱜᱮᱫ ᱦᱩᱭᱩᱜᱼᱟ᱾ ᱟᱨ ᱜᱮᱫ ᱡᱚᱦᱚᱜ ᱦᱚᱸ ᱱᱟᱜ ᱤᱧ ᱫᱮᱠᱷᱟᱣ ᱟᱯᱮᱭᱟ ᱪᱮᱫ ᱞᱮᱠᱟᱧ ᱨᱟᱜᱮᱜᱼᱟ᱾ ᱱᱤᱛᱚᱜ ᱫᱚ ᱫᱟᱠᱟ ᱯᱟᱹᱲᱭᱟᱹᱣᱮᱫ ᱟᱹᱧ, ᱟᱨ ᱢᱤᱫᱴᱟᱝ ᱰᱮᱠᱪᱤ ᱨᱮᱫᱚ ᱥᱮᱨᱮ ᱥᱮᱨᱮᱜ ᱠᱟᱱᱟ, ᱚᱱᱟ ᱠᱷᱟᱹᱛᱤᱨ ᱟᱨ ᱮᱠᱴᱩ ᱰᱮᱠᱪᱤ ᱨᱮ ᱯᱟᱹᱲᱭᱟᱹᱣ ᱟᱛᱮᱫ ᱫᱟᱜ ᱱᱟᱜ ᱤᱧ ᱫᱩᱞᱟᱜᱼᱟ᱾ ᱟᱨ ᱵᱟᱝᱠᱷᱟᱱ ᱫᱚ ᱞᱮᱴᱮ ᱯᱮᱴᱮ ᱜᱮ ᱵᱩᱡᱷᱟᱹᱜᱼᱟ, ᱚᱱᱟ ᱠᱷᱟᱹᱛᱤᱨ ᱫᱟᱜ ᱫᱩᱞ ᱟᱛᱮ ᱨᱤᱞᱟᱹᱢᱟᱞᱟ ᱫᱚᱦᱚ ᱠᱟᱜ ᱠᱷᱟᱱ ᱱᱟᱯᱟᱭ ᱜᱮ ᱵᱩᱡᱷᱟᱹᱜᱼᱟ᱾ ᱚᱱᱟᱛᱮ ᱵᱟᱨᱭᱟ ᱰᱮᱠᱪᱤ ᱨᱮ ᱯᱟᱹᱲᱭᱟᱹᱣ ᱠᱟᱜ ᱠᱟᱹᱱᱟᱹᱧ᱾ ᱟᱨ ᱱᱚᱜᱼᱚᱭ ᱢᱮᱫ ᱛᱮ ᱧᱮᱞ ᱯᱮ, ᱨᱟᱜ ᱨᱟᱜ ᱛᱮ ᱯᱷᱩᱞᱟᱹᱣ ᱪᱟᱵᱟᱭᱮᱱ ᱜᱮᱭᱟ᱾ ᱟᱹᱰᱤ ᱜᱟᱱ ᱢᱮᱫ ᱫᱟᱜ ᱡᱚᱨᱚᱭᱮᱱᱟ, 1 ᱠᱤᱞᱳ ᱜᱟᱱ, 1 ᱠᱤᱞᱳ ᱜᱟᱱ, 1 ᱞᱤᱴᱟᱨ ᱜᱟᱱ᱾ ᱟᱨ ᱱᱚᱜᱼᱚᱭ ᱜᱮᱫ ᱦᱩᱭ ᱠᱮᱜ ᱟᱹᱧ ᱜᱮᱫ ᱫᱚ᱾ ᱟᱨ ᱛᱚᱨᱟ ᱥᱚᱠᱛᱚ ᱡᱟᱨᱡᱟᱨᱟᱣ ᱠᱟᱱᱟ, ᱟᱹᱰᱤ ᱡᱷᱟᱞ ᱞᱮᱠᱟ᱾ ᱯᱷᱩᱞᱟᱹᱣ ᱩᱛᱟᱹᱨ ᱮᱱᱟ ᱢᱮᱫ ᱠᱚ᱾ ᱚᱱᱮ ᱱᱤᱱᱟᱹᱜ ᱜᱮ ᱱᱟᱜ ᱥᱟᱨᱮᱡ ᱟᱠᱟᱱᱟ᱾ ᱚᱱᱠᱟ ᱫᱚ ᱵᱟᱝ, ᱠᱷᱟᱹᱞᱤ ᱢᱮᱫ ᱫᱟᱜ ᱜᱮ ᱡᱚᱨᱚᱜ ᱠᱟᱱᱟ᱾ ᱵᱚᱦᱚᱜ ᱠᱚ ᱟᱹᱪᱩᱨ ᱩᱛᱟᱹᱨ ᱜᱤᱧ ᱵᱩᱡᱷᱟᱹᱣ ᱠᱮᱜᱼᱟ, ᱩᱱᱟᱹᱜ ᱡᱳᱨ ᱪᱟᱲᱪᱟᱲᱟᱣ ᱠᱟᱱᱟ ᱪᱮ ᱰᱮᱧᱡᱟᱨ ᱞᱮᱠᱟ᱾ ᱟᱞᱚ ᱯᱮ ᱢᱮᱱᱟ᱾ ᱟᱨ ᱱᱤᱛᱚᱜ ᱦᱩᱭᱱᱟ ᱩᱛᱩ ᱫᱚ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱫᱚ ᱩᱢ ᱵᱟᱲᱟ ᱦᱩᱭᱩᱜᱼᱟ, ᱯᱷᱨᱮᱥ ᱵᱟᱲᱟ ᱦᱩᱭᱩᱜᱼᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱡᱚᱦᱟᱨ ᱜᱮ᱾ ᱟᱨ ᱵᱞᱚᱜ ᱯᱮ ᱠᱩᱥᱤᱭᱟᱜ ᱠᱷᱟᱱ ᱞᱟᱭᱤᱠ ᱠᱟᱜ ᱯᱮ, ᱥᱮᱭᱟᱨ ᱠᱟᱜ ᱯᱮ, ᱠᱚᱢᱮᱱᱴ ᱠᱟᱜ ᱯᱮ᱾ ᱢᱟ ᱛᱚᱵᱮ ᱴᱟᱴᱟ, ᱵᱟᱭ ᱵᱟᱭ᱾ ᱧᱟᱯᱟᱢ ᱟᱵᱚ ᱟᱨ ᱢᱤᱫᱴᱟᱝ ᱵᱞᱚᱜ ᱨᱮ᱾